ᱢᱤᱫᱴᱮᱱ ᱵᱤᱨ ᱨᱮ ᱢᱤᱫᱴᱮᱱ ᱢᱮᱨᱚᱢᱮ ᱛᱟᱦᱮᱸ ᱠᱟᱱᱟ ᱟᱨ ᱟᱡ ᱨᱮᱱ ᱠᱤᱱ ᱛᱟᱦᱮᱸ ᱠᱟᱱᱟ ᱵᱟᱨᱭᱟ ᱦᱚᱯᱚᱱ᱾ ᱟᱨ ᱩᱱᱠᱤᱱ ᱦᱚᱯᱚᱱ ᱩᱱᱤ ᱫᱚᱢᱮ ᱫᱩᱞᱟᱹᱲ ᱟᱹᱠᱤᱱ ᱠᱟᱱ ᱛᱟᱦᱮᱱᱟ᱾ ᱚᱱᱟᱛᱮ ᱩᱱᱤ ᱢᱮᱨᱚᱢ ᱩᱱᱠᱤᱱ ᱟᱡ ᱨᱮᱱ ᱦᱚᱯᱚᱱ ᱥᱚᱵ ᱥᱚᱢᱚᱭ ᱩᱠᱩ ᱠᱟᱛᱮ ᱫᱚᱦᱚ ᱠᱟᱹᱠᱤᱱ ᱠᱟᱱ ᱛᱟᱦᱮᱱᱟ, ᱡᱟᱛᱮ ᱡᱟᱦᱟᱱ ᱪᱤᱞᱤ ᱠᱚ ᱵᱟᱝ ᱠᱚ ᱡᱚᱢ ᱫᱟᱲᱮᱭᱟᱠᱤᱱ ᱢᱟ᱾ ᱟᱨ ᱡᱚᱠᱷᱚᱱ ᱜᱮ ᱟᱡ ᱨᱮᱸᱜᱮᱡ ᱮ ᱠᱟᱱ ᱛᱟᱦᱮᱱᱟ, ᱛᱚᱠᱷᱚᱱ ᱜᱮ ᱢᱟᱴᱷ ᱥᱮᱫ ᱠᱷᱚᱱ ᱪᱟᱞᱟᱣ ᱠᱟᱛᱮ ᱡᱚᱢ ᱠᱟᱛᱮ ᱦᱤᱡᱩᱜ ᱠᱟᱱ ᱛᱟᱦᱮᱱᱟ᱾ ᱟᱪᱪᱷᱟ ᱭᱳ, ᱪᱮᱫᱟᱜ ᱟᱵᱚ ᱫᱚ ᱥᱟᱨᱟ ᱠᱷᱚᱱ ᱜᱮ ᱜᱟᱡᱟᱲ ᱫᱟᱱᱟᱝ ᱨᱮᱵᱚᱱ ᱛᱟᱦᱮᱱᱟ? ᱟᱹᱞᱤᱧ ᱢᱟ ᱱᱚᱰᱮ ᱛᱟᱦᱮᱸ ᱛᱟᱦᱮᱸ ᱛᱮ ᱵᱮᱥ ᱜᱮ ᱵᱟᱹᱞᱤᱧ ᱵᱩᱡᱟ᱾ ᱪᱚᱞᱚ ᱥᱮ ᱵᱟᱠᱷᱟᱱ ᱫᱚ ᱭᱳ, ᱛᱮᱦᱮᱧ ᱫᱚ ᱦᱟᱱᱛᱮ ᱠᱷᱚᱱ ᱫᱟᱬᱟ ᱠᱟᱛᱮ ᱵᱚᱱ ᱦᱤᱡᱩᱜᱼᱟ᱾ ᱵᱟᱝ ᱜᱤᱫᱽᱨᱟᱹ ᱠᱤᱱ, ᱱᱚᱝᱠᱟ ᱫᱚ ᱵᱟᱝ᱾ ᱟᱵᱚ ᱡᱩᱫᱤ ᱱᱚᱰᱮ ᱠᱷᱚᱱ ᱡᱩᱫᱤ ᱵᱚᱱ ᱩᱰᱩᱠ ᱪᱟᱞᱟᱜᱼᱟ, ᱛᱟᱦᱞᱮ ᱠᱷᱟᱱ ᱫᱚ ᱡᱟᱦᱟᱱ ᱪᱤᱞᱤ ᱡᱟᱱᱣᱟᱨ ᱜᱮ ᱟᱵᱚ ᱠᱚ ᱡᱚᱢ ᱫᱟᱲᱮᱭᱟᱵᱚᱱᱟ᱾ ᱚᱱᱟ ᱞᱟᱹᱜᱤᱫ ᱛᱮᱜᱮ ᱛᱚ ᱤᱧ ᱟᱵᱮᱱ ᱱᱚᱰᱮ ᱩᱠᱩ ᱠᱟᱛᱮᱧ ᱫᱚᱦᱚ ᱠᱟᱵᱮᱱᱟ, ᱡᱟᱦᱟᱸᱛᱮ ᱟᱵᱚ ᱯᱟᱱᱛᱮ ᱛᱮᱦᱚᱸ ᱵᱟᱠᱚ ᱧᱟᱢ ᱫᱟᱲᱮᱭᱟᱵᱚᱱᱟ᱾ ᱢᱮᱱᱠᱷᱟᱱ ᱭᱳ, ᱟᱵᱚ ᱩᱱᱠᱩ ᱪᱮᱫᱟᱜ ᱠᱚ ᱡᱚᱢ ᱵᱚᱱᱟ? ᱟᱵᱚ ᱫᱚ ᱩᱱᱠᱩᱣᱟᱜ ᱫᱚ ᱪᱮᱫ ᱵᱚᱱ ᱪᱤᱠᱟᱹᱣ ᱟᱠᱟᱫ ᱛᱮ? ᱧᱮᱞ ᱵᱮᱱ ᱜᱤᱫᱽᱨᱟᱹ ᱠᱤᱱ, ᱟᱵᱚ ᱪᱮᱫ ᱞᱮᱠᱟ ᱨᱮᱸᱜᱮᱡ ᱞᱮᱵᱚᱱ ᱠᱷᱟᱡ ᱜᱷᱟᱥ ᱵᱚᱱ ᱡᱚᱢᱟ, ᱴᱷᱤᱠ ᱩᱱᱠᱩ ᱦᱚᱸ ᱚᱱᱠᱟ ᱜᱮ ᱟᱵᱚ ᱠᱚ ᱡᱚᱢ ᱵᱚᱱᱟ, ᱛᱚᱵᱮ ᱛᱚ ᱩᱱᱠᱩ ᱞᱟᱡ ᱢᱮᱴᱟᱜ ᱛᱟᱠᱚᱣᱟ᱾ ᱟᱨ ᱦᱮᱸ, ᱱᱚᱝᱠᱟ ᱦᱚᱸ ᱢᱤᱫ ᱵᱟᱨᱭᱟ ᱡᱟᱱᱣᱟᱨ ᱠᱚ ᱛᱟᱦᱮᱱᱟ, ᱡᱟᱦᱟᱸᱭ ᱫᱚ ᱟᱵᱚ ᱵᱟᱠᱚ ᱡᱚᱢ ᱵᱚᱱᱟ, ᱩᱱᱠᱩ ᱟᱵᱚ ᱱᱤᱭᱮ ᱠᱚ ᱵᱩᱡᱟ᱾ ᱛᱟᱦᱚᱞᱮ ᱛᱚ ᱭᱳ, ᱟᱵᱚ ᱫᱚ ᱩᱱᱠᱩ ᱥᱟᱞᱟᱜ ᱜᱟᱛᱮᱜ ᱞᱟᱹᱠᱛᱤ ᱠᱟᱱᱟ᱾ ᱟᱵᱮᱱ ᱫᱚ ᱱᱤᱭᱟᱹ ᱠᱚ ᱪᱤᱱᱛᱟᱹ ᱠᱟᱛᱮ ᱫᱚ ᱪᱮᱫ ᱦᱚᱸ ᱵᱟᱝ ᱠᱟᱱᱟ, ᱟᱵᱮᱱ ᱫᱚ ᱱᱤᱛᱚᱜ ᱫᱚᱵᱮᱱ ᱦᱩᱰᱤᱧ ᱜᱮᱭᱟ᱾ ᱫᱮᱞᱟᱝ, ᱱᱤᱛᱚᱜ ᱫᱚ ᱟᱹᱰᱤ ᱡᱳᱨ ᱨᱮᱸᱜᱮᱡ ᱠᱟᱱᱟ, ᱟᱵᱚ ᱱᱟᱥᱮᱱᱟᱜ ᱢᱟᱴᱷ ᱥᱮᱫ ᱪᱟᱞᱟᱣ ᱠᱟᱛᱮ ᱵᱚᱱ ᱡᱚᱢ ᱟᱹᱜᱩᱭᱟ, ᱟᱨ ᱦᱮᱡ ᱠᱟᱛᱮᱧ ᱟᱸᱡᱚᱢᱮᱫ ᱛᱟᱵᱮᱱᱟ ᱟᱵᱮᱱᱟᱜ ᱠᱟᱛᱷᱟ ᱫᱚ᱾ ᱱᱚᱣᱟ ᱞᱟᱹᱭ ᱠᱟᱛᱮ ᱜᱮ ᱢᱮᱨᱚᱢ ᱫᱚ ᱟᱡ ᱨᱮᱱ ᱦᱚᱯᱚᱱ ᱥᱟᱶᱛᱮ ᱪᱟᱞᱟᱣ ᱮᱱᱟ ᱢᱟᱴᱷ ᱥᱮᱫ᱾ ᱵᱤᱨ ᱨᱮᱱᱟᱜ ᱢᱟᱴᱷ ᱨᱮ ᱪᱟᱞᱟᱣ ᱠᱟᱛᱮ ᱢᱮᱨᱚᱢ ᱫᱚ ᱟᱡ ᱨᱮᱱ ᱦᱚᱯᱚᱱᱮ ᱢᱮᱛᱟ ᱠᱤᱱ ᱠᱟᱱᱟ, ᱱᱤᱛᱚᱜ ᱫᱚ ᱟᱵᱚ ᱫᱚ ᱢᱟᱴᱷ ᱛᱮᱵᱚᱱ ᱥᱮᱴᱮᱨ ᱟᱠᱟᱱᱟ᱾ ᱵᱮᱥᱤ ᱵᱟᱝ ᱜᱟᱞᱢᱟᱨᱟᱣ ᱠᱟᱛᱮ ᱟᱵᱮᱱ ᱡᱚᱢ ᱫᱷᱩᱨᱟᱹᱜ ᱛᱟᱵᱚᱱ ᱵᱮᱱ, ᱪᱮᱫᱟᱜ ᱥᱮ ᱱᱚᱰᱮ ᱵᱟᱜᱽ ᱛᱟᱹᱨᱩᱵ ᱦᱚᱸᱠᱚ ᱦᱮᱡ ᱫᱟᱲᱮᱭᱟᱜᱼᱟ ᱟᱨ ᱩᱱᱠᱩᱣᱟᱜ ᱢᱮᱫ ᱨᱮᱵᱚᱱ ᱯᱟᱲᱟᱣ ᱞᱮᱱᱠᱷᱟᱱ ᱟᱵᱚ ᱫᱚ ᱵᱟᱠᱚ ᱟᱲᱟᱜ ᱵᱚᱱᱟ᱾ ᱱᱚᱣᱟ ᱞᱟᱹᱭ ᱠᱟᱛᱮ ᱜᱮ ᱢᱮᱨᱚᱢ ᱫᱚ ᱜᱷᱟᱥ ᱡᱚᱢ ᱠᱚ ᱫᱷᱩᱨᱟᱹᱣ ᱮᱱᱟ᱾ ᱟᱨᱦᱚᱸ ᱚᱱᱟ ᱵᱤᱨ ᱨᱮ ᱵᱟᱨᱭᱟ ᱛᱩᱭᱩ ᱠᱤᱱ ᱛᱟᱦᱮᱱ ᱠᱟᱱ ᱛᱟᱦᱮᱸᱫ᱾ ᱟᱨ ᱩᱱᱠᱤᱱ ᱛᱩᱭᱩ ᱛᱟᱞᱟᱨᱮ ᱟᱹᱰᱤ ᱱᱟᱯᱟᱭ ᱢᱤᱫᱴᱮᱱ ᱜᱟᱛᱮ ᱥᱟᱹᱜᱟᱹᱭ ᱛᱟᱦᱮᱸ ᱠᱟᱱᱟ᱾ ᱩᱱᱠᱤᱱ ᱡᱟᱦᱟᱸ ᱜᱮᱠᱤᱱ ᱠᱟᱹᱢᱤᱭᱮᱫ ᱛᱟᱦᱮᱱᱟ, ᱢᱤᱫ ᱫᱷᱟᱣ ᱛᱮᱜᱮ ᱠᱤᱱ ᱠᱟᱹᱢᱤ ᱛᱟᱦᱮᱱᱟ᱾ ᱢᱤᱫ ᱫᱷᱟᱣ ᱛᱮᱜᱮ ᱡᱟᱦᱟᱱ ᱪᱤᱞᱤ ᱠᱚᱠᱤᱱ ᱥᱮᱸᱫᱽᱨᱟ ᱠᱚᱣᱟ᱾ ᱱᱚᱣᱟ ᱜᱮ ᱛᱟᱹᱠᱤᱱ ᱩᱱᱠᱤᱱᱟᱜ ᱠᱟᱹᱢᱤ ᱫᱚ᱾ ᱜᱟᱛᱮ, ᱟᱹᱰᱤ ᱫᱤᱱ ᱦᱩᱭᱱᱟ, ᱱᱤᱛ ᱯᱚᱨᱡᱚᱱᱛᱚ ᱢᱤᱫᱴᱮᱱ ᱦᱚᱸ ᱵᱷᱟᱞᱤ ᱢᱚᱱᱫᱚ ᱪᱮᱫ ᱜᱮ ᱵᱟᱞᱟᱝ ᱡᱚᱢ ᱟᱠᱟᱫᱟ᱾ ᱫᱮᱞᱟᱝ ᱥᱮ ᱵᱟᱝᱠᱷᱟᱱ ᱛᱮᱦᱮᱧ ᱫᱚ ᱵᱤᱨ ᱨᱮᱱᱟᱝ ᱚᱱᱟ ᱢᱟᱴᱷ ᱥᱮᱫ ᱫᱮᱠᱷᱤ ᱞᱟᱝ ᱧᱮᱞ ᱠᱚᱣᱟ, ᱡᱟᱦᱟᱸᱭ ᱡᱩᱫᱤ ᱜᱷᱟᱥ ᱡᱚᱢ ᱠᱚ ᱦᱮᱡ ᱟᱠᱟᱱ ᱠᱷᱟᱱ, ᱛᱟᱦᱚᱞᱮ ᱠᱷᱟᱱ ᱫᱚ ᱟᱞᱟᱝ ᱵᱩᱫᱽᱫᱷᱤ ᱞᱟᱜᱟᱣ ᱠᱟᱛᱮ ᱡᱟᱦᱟᱸ ᱞᱮᱠᱟ ᱠᱟᱛᱮ ᱞᱟᱝ ᱡᱚᱢ ᱠᱚᱣᱟ᱾ ᱴᱷᱤᱠ ᱮᱢ ᱢᱮᱱ ᱠᱟᱫᱟ ᱜᱟᱛᱮ, ᱟᱭᱢᱟ ᱫᱤᱱ ᱠᱷᱚᱱ ᱡᱤᱞ ᱵᱟᱞᱟᱝ ᱡᱚᱢ ᱠᱟᱫᱟ᱾ ᱫᱮᱞᱟᱝ ᱥᱮ ᱛᱮᱦᱮᱧ ᱫᱚᱞᱟᱝ ᱧᱮᱞ ᱞᱮᱜᱮ ᱚᱠᱚᱭ ᱢᱚᱞᱚᱝ ᱨᱮ ᱦᱮᱱᱟᱭᱟ, ᱩᱱᱤ ᱜᱮᱞᱟᱝ ᱡᱚᱢᱮᱭᱟ᱾ ᱱᱚᱣᱟ ᱞᱟᱹᱭ ᱠᱟᱛᱮ ᱜᱮ ᱩᱱᱠᱤᱱ ᱵᱟᱱᱟᱨ ᱛᱩᱭᱩ ᱠᱤᱱ ᱪᱟᱞᱟᱣ ᱮᱱᱟ ᱚᱱᱟ ᱢᱟᱴᱷ ᱥᱮᱫ ᱜᱮ᱾ ᱛᱚᱠᱷᱚᱱ ᱛᱩᱭᱩ ᱫᱚ ᱚᱸᱰᱮ ᱥᱮᱴᱮᱨ ᱠᱟᱛᱮ ᱠᱤᱱ ᱧᱮᱞ ᱮᱫᱟ ᱢᱤᱫᱴᱮᱱ ᱢᱮᱨᱚᱢ, ᱚᱱᱟ ᱥᱟᱶᱛᱮ ᱟᱡᱨᱮᱱ ᱵᱟᱨᱭᱟ ᱦᱚᱯᱚᱱ ᱢᱮᱱᱟᱜ ᱠᱤᱱᱟ, ᱚᱸᱰᱮ ᱜᱷᱟᱥ ᱠᱚ ᱡᱚᱢ ᱮᱫᱟ᱾ ᱟᱨᱮ ᱜᱟᱛᱮ, ᱱᱩᱜᱼᱩ ᱱᱩᱠᱩ ᱛᱚ ᱱᱚᱰᱮ ᱯᱮᱭᱟ ᱩᱛᱟᱹᱨ ᱢᱮᱨᱚᱢ᱾ ᱟᱡᱨᱮᱱ ᱦᱚᱯᱚᱱ ᱢᱟ ᱵᱮᱥ ᱢᱚᱡᱽ ᱠᱤᱱ ᱧᱮᱞᱚᱜ ᱠᱟᱱᱟ, ᱟᱨ ᱟᱡ ᱟᱭᱳ ᱢᱟ ᱧᱮᱞᱚᱜ ᱠᱟᱱᱟ ᱞᱟᱹᱴᱩ ᱜᱮ, ᱟᱨᱦᱚᱸ ᱫᱮᱨᱮᱧ ᱢᱮᱱᱟᱜ ᱛᱟᱭᱟ᱾ ᱚᱱᱟᱛᱮ ᱯᱟᱞᱮ ᱟᱞᱟᱝ ᱞᱟᱡ ᱮ ᱵᱚᱜᱚᱡ ᱛᱟᱞᱟᱝ᱾ ᱪᱮᱫ ᱪᱮᱠᱟ ᱞᱮᱠᱷᱟᱱ ᱜᱟᱱᱚᱜᱼᱟ, ᱢᱟᱥᱮ ᱞᱟᱹᱭ ᱛᱟᱞᱟᱝ ᱢᱮ᱾ ᱟᱡ ᱟᱭᱳ ᱛᱚ ᱫᱚᱢᱮ ᱪᱟᱞᱟᱠ ᱜᱮᱭᱟ, ᱛᱟᱦᱞᱮ ᱱᱚᱣᱟ ᱫᱚ ᱢᱤᱫᱴᱮᱱ ᱡᱟᱦᱟᱱ ᱪᱮᱫ ᱩᱯᱟᱹᱭ ᱠᱚᱨᱟᱣ ᱛᱮᱜᱮ ᱦᱩᱭᱩᱜᱼᱟ᱾ ᱟᱢ ᱢᱤᱫᱴᱮᱱ ᱠᱟᱹᱢᱤ ᱛᱟᱞᱟᱝ ᱢᱮ, ᱟᱡ ᱟᱭᱳ ᱴᱷᱮᱡ ᱪᱟᱞᱟᱣ ᱠᱟᱛᱮ ᱜᱟᱞᱢᱟᱨᱟᱣ ᱠᱟᱛᱮ ᱩᱱᱤ ᱱᱚᱰᱮ ᱠᱷᱚᱱᱟᱜ ᱥᱟᱭᱤᱰ ᱨᱮᱭᱟᱜ ᱪᱮᱥᱴᱟᱭ ᱛᱟᱞᱟᱝ ᱢᱮ᱾ ᱟᱢ ᱩᱱᱤ ᱱᱚᱰᱮ ᱠᱷᱚᱱᱟᱜ ᱜᱟᱞᱢᱟᱨᱟᱣ ᱠᱟᱛᱮ ᱮᱢ ᱤᱫᱤ ᱞᱮᱠᱷᱟᱱ ᱤᱧ ᱚᱸᱰᱮᱧ ᱪᱟᱞᱟᱜᱼᱟ ᱢᱮᱨᱚᱢ ᱦᱚᱯᱚᱱ ᱴᱷᱮᱱ᱾ ᱦᱮᱸ, ᱟᱢᱟᱜ ᱱᱚᱣᱟ ᱠᱟᱛᱷᱟ ᱨᱮ ᱫᱚᱢ ᱢᱮᱱᱟᱜᱼᱟ᱾ ᱴᱷᱤᱠ ᱜᱮᱭᱟ, ᱤᱧᱤᱧ ᱪᱟᱞᱟᱜ ᱠᱟᱱᱟ ᱟᱹᱠᱤᱱ ᱨᱮᱱ ᱟᱭᱳ ᱴᱷᱮᱡ, ᱡᱟᱦᱟᱸ ᱞᱮᱠᱟ ᱠᱟᱛᱮ ᱤᱧ ᱵᱷᱩᱞᱟᱹᱣ ᱮᱭᱟ᱾ ᱱᱚᱣᱟ ᱞᱟᱹᱭ ᱠᱟᱛᱮ ᱢᱤᱫᱴᱮᱱ ᱛᱩᱭᱩ ᱫᱚᱭ ᱪᱟᱞᱟᱣ ᱮᱱᱟ ᱛᱟᱭᱚᱢ ᱥᱮᱱ, ᱟᱨ ᱛᱚᱠᱷᱚᱱ ᱟᱨ ᱢᱤᱫᱴᱮᱱ ᱛᱩᱭᱩ ᱫᱚᱭ ᱪᱟᱞᱟᱣ ᱮᱱᱟ ᱥᱚᱡᱟ ᱱᱩᱠᱩ ᱢᱮᱨᱚᱢ ᱴᱷᱮᱱ᱾ ᱟᱨᱮ ᱢᱮᱨᱚᱢ, ᱪᱮᱫ ᱞᱮᱠᱟ ᱢᱮᱱᱟᱜ ᱢᱮᱭᱟ? ᱟᱹᱰᱤ ᱫᱤᱱ ᱵᱟᱫᱽ ᱨᱮ ᱟᱢ ᱥᱟᱶ ᱧᱟᱯᱟᱢ ᱦᱩᱭᱱᱟ᱾ ᱟᱨ ᱦᱮᱸ, ᱪᱮᱫ ᱞᱮᱠᱟ ᱢᱮᱱᱟᱜ ᱠᱤᱱᱟ ᱟᱢᱨᱮᱱ ᱜᱤᱫᱽᱨᱟᱹ ᱠᱤᱱ? ᱤᱧ ᱟᱢᱮᱢ ᱧᱮᱞ ᱴᱷᱤᱠᱤᱧ ᱥᱮ ᱪᱮᱫ? ᱢᱮᱱᱠᱷᱟᱱ ᱤᱧ ᱢᱟ ᱟᱢ ᱵᱟᱹᱧ ᱧᱮᱞ ᱴᱷᱤᱠ ᱢᱮᱭᱟ᱾ ᱟᱨ ᱦᱮᱸ, ᱤᱧ ᱛᱩᱞᱩᱡ ᱟᱢᱟᱜ ᱜᱟᱞᱢᱟᱨᱟᱣ ᱨᱮᱱᱟᱜ ᱫᱚ ᱪᱮᱫ ᱢᱮᱱᱟᱜᱼᱟ? ᱟᱞᱮ ᱱᱚᱰᱮ ᱜᱷᱟᱥ ᱞᱮ ᱡᱚᱢ ᱮᱫᱟ, ᱟᱞᱮ ᱜᱷᱟᱥ ᱡᱚᱢ ᱦᱚᱪᱚ ᱟᱞᱮ ᱢᱮ᱾ ᱚᱱᱟ ᱢᱮᱱ ᱞᱮᱠᱷᱟᱱ ᱦᱩᱭᱩᱜᱼᱟ ᱥᱮ ᱪᱮᱫ? ᱤᱧ ᱫᱚ ᱟᱢᱤᱧ ᱧᱮᱞ ᱩᱨᱩᱢ ᱢᱮᱭᱟ, ᱦᱚᱭᱛᱳ ᱟᱢ ᱤᱧ ᱵᱟᱢ ᱧᱮᱞ ᱩᱨᱩᱢᱤᱧ ᱠᱟᱱᱟ᱾ ᱡᱟᱭᱦᱳᱠ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱟᱨᱟᱝ ᱠᱟᱛᱷᱟ ᱫᱚ ᱦᱩᱭᱩᱜ ᱠᱟᱱᱟ, ᱟᱢ ᱪᱮᱫ ᱞᱮᱠᱟ ᱢᱮᱱᱟᱜ ᱢᱮᱭᱟ? ᱤᱧ ᱫᱚ ᱱᱟᱯᱟᱭ ᱜᱮ ᱢᱤᱱᱟᱹᱧᱟ, ᱢᱮᱱᱠᱷᱟᱱ ᱟᱢᱟᱜ ᱵᱩᱫᱽᱫᱷᱤ ᱡᱩᱠᱛᱤ ᱫᱚᱧ ᱧᱮᱞᱟ ᱛᱚ ᱴᱷᱤᱠ ᱫᱚ ᱵᱟᱹᱧ ᱵᱩᱡᱷᱟᱹᱣ ᱮᱫᱟ᱾ ᱟᱢᱤᱧ ᱧᱮᱞᱮᱫ ᱢᱮᱭᱟ, ᱵᱮᱥᱤ ᱠᱟᱛᱷᱟ ᱵᱟᱹᱲᱛᱤ ᱠᱟᱛᱮ ᱠᱳᱱᱳ ᱞᱟᱵᱷ ᱵᱟᱹᱱᱩᱜᱼᱟ᱾ ᱟᱞᱮ ᱡᱚᱢ ᱦᱚᱪᱚ ᱟᱞᱮ ᱢᱮ᱾ ᱟᱨ ᱦᱮᱸ, ᱟᱢ ᱪᱟᱞᱟᱜ ᱢᱮ ᱟᱢᱟᱜ ᱰᱟᱦᱟᱨ ᱛᱮ ᱟᱨ ᱟᱢᱟᱜ ᱠᱟᱹᱢᱤ ᱧᱮᱞ ᱡᱚᱱᱟᱜ ᱢᱮ᱾ ᱪᱮᱫ ᱤᱧ ᱞᱟᱹᱭ ᱟᱢᱟ, ᱠᱚᱥᱴᱚ ᱨᱮᱱᱟᱜ ᱠᱟᱛᱷᱟ᱾ ᱤᱧ ᱢᱟ ᱟᱢ ᱴᱷᱮᱱ ᱜᱤᱧ ᱦᱮᱡ ᱞᱮᱱᱟ ᱢᱤᱫᱴᱮᱱ ᱫᱚᱨᱠᱟᱨ ᱞᱟᱹᱜᱤᱫ ᱛᱮ᱾ ᱤᱧ ᱟᱹᱰᱤ ᱡᱳᱨ ᱫᱟᱜ ᱛᱮᱛᱟᱝ ᱠᱟᱫᱤᱧᱟ, ᱢᱮᱱᱠᱷᱟᱱ ᱱᱚᱣᱟ ᱵᱤᱨ ᱨᱮ ᱵᱟᱹᱧ ᱵᱟᱲᱟᱭᱟ ᱚᱠᱟ ᱥᱮᱫ ᱨᱮ ᱜᱟᱰᱟ ᱢᱮᱱᱟᱜᱼᱟ᱾ ᱚᱱᱟᱜᱤᱧ ᱢᱮᱱᱮᱫ ᱛᱟᱦᱮᱱᱟ, ᱤᱧ ᱥᱟᱞᱟᱜ ᱮᱢ ᱪᱟᱞᱟᱣ ᱞᱮᱱ ᱠᱷᱟᱡ ᱠᱟᱹᱴᱤᱡ ᱮᱢ ᱩᱫᱩᱜ ᱟᱹᱧ ᱠᱮᱭᱟ ᱦᱚᱨ ᱚᱠᱟ ᱥᱮᱫ ᱢᱮᱱᱟᱜᱼᱟ᱾ ᱚ, ᱟᱪᱪᱷᱟ, ᱱᱚᱣᱟ ᱵᱮᱯᱟᱨ᱾ ᱟᱢ ᱢᱤᱫᱴᱮᱱ ᱠᱟᱹᱢᱤ ᱢᱮ, ᱟᱢ ᱱᱚᱣᱟ ᱰᱟᱦᱟᱨ ᱛᱮ ᱪᱟᱞᱟᱜ ᱢᱮ, ᱡᱚᱡᱚᱢ ᱛᱤ ᱨᱮ ᱟᱹᱪᱩᱨ ᱠᱟᱛᱮᱢ ᱧᱮᱞᱟ ᱢᱤᱫᱴᱮᱱ ᱨᱳᱰ ᱧᱟᱢᱚᱜᱼᱟ, ᱚᱱᱟ ᱨᱳᱰ ᱛᱮ ᱥᱚᱡᱟᱢ ᱪᱟᱞᱟᱣ ᱞᱮᱱᱠᱷᱟᱱ ᱜᱮ ᱢᱤᱫᱴᱮᱱ ᱜᱟᱰᱟᱢ ᱧᱟᱢᱟ, ᱚᱸᱰᱮ ᱟᱢ ᱢᱚᱱ ᱠᱷᱩᱥᱤ ᱫᱟᱜ ᱮᱢ ᱧᱩ ᱫᱟᱲᱮᱭᱟᱜᱼᱟ᱾ ᱟᱨ ᱦᱮᱸ, ᱤᱧ ᱨᱮᱱ ᱜᱤᱫᱽᱨᱟᱹ ᱵᱟᱹᱜᱤ ᱠᱟᱛᱮ ᱤᱧ ᱚᱠᱟ ᱥᱮᱱ ᱦᱚᱸ ᱵᱟᱹᱧ ᱪᱟᱞᱟᱣ ᱫᱟᱲᱮᱭᱟᱜᱼᱟ᱾ ᱟᱨ ᱱᱤᱛᱚᱜ ᱱᱚᱛᱮ ᱵᱮᱞᱟ ᱦᱚᱸᱭ ᱦᱟᱹᱥᱩᱨᱚᱜ ᱠᱟᱱᱟ᱾ ᱟᱨ ᱦᱮᱸ, ᱱᱤᱛᱚᱜ ᱟᱞᱮ ᱚᱲᱟᱜ ᱛᱮ ᱨᱩᱣᱟᱹᱲ ᱞᱟᱜᱟᱣ ᱞᱮᱭᱟ᱾ ᱟᱢ ᱵᱚᱨᱚᱝ ᱟᱢ ᱠᱟᱹᱢᱤ ᱢᱮ, ᱱᱤᱛᱚᱜ ᱟᱢᱟᱜ ᱚᱱᱟ ᱨᱟᱥᱛᱟ ᱧᱮᱞ ᱢᱮ᱾ ᱤᱱᱟᱹ ᱛᱟᱭᱚᱢ ᱱᱚᱣᱟ ᱠᱟᱛᱷᱟ ᱢᱮᱱ ᱠᱟᱛᱮ ᱢᱮᱨᱚᱢ ᱫᱚᱭ ᱪᱟᱞᱟᱣ ᱱᱟᱠᱚ ᱟᱠᱚᱣᱟᱜ ᱚᱲᱟᱜ ᱥᱮᱱ ᱜᱮ᱾ ᱛᱚᱠᱷᱚᱱ ᱛᱩᱭᱩᱭ ᱵᱩᱡᱷᱟᱹᱣ ᱠᱮᱫᱟ, ᱵᱟᱦ, ᱱᱩᱭ ᱢᱮᱨᱚᱢ ᱫᱚ ᱫᱚᱢᱮ ᱜᱮ ᱪᱟᱞᱟᱠᱟ᱾ ᱱᱩᱭ ᱢᱮᱨᱚᱢ ᱫᱚᱧ ᱧᱮᱞᱮ ᱠᱟᱱᱟ, ᱟᱡ ᱨᱮᱱ ᱦᱚᱯᱚᱱ ᱵᱟᱹᱜᱤ ᱠᱟᱛᱮ ᱚᱠᱟ ᱛᱮᱦᱚᱸ ᱵᱟᱭ ᱪᱟᱞᱟᱣ ᱫᱟᱲᱮᱭᱟᱜᱼᱟ᱾ ᱵᱟᱝ, ᱦᱟᱯᱮ ᱤᱧ ᱜᱮ ᱢᱤᱫᱴᱮᱱ ᱤᱧ ᱠᱟᱹᱢᱤᱭᱟ᱾ ᱱᱩᱠᱩᱣᱟᱜ ᱛᱟᱭᱚᱢ ᱛᱟᱭᱚᱢ ᱛᱤᱧ ᱪᱟᱞᱟᱜᱼᱟ, ᱫᱮᱠᱷᱤᱧ ᱧᱮᱞ ᱠᱚᱣᱟ ᱚᱠᱟᱨᱮ ᱛᱟᱠᱚ ᱱᱩᱠᱩᱣᱟᱜ ᱚᱲᱟᱜ᱾ ᱱᱚᱣᱟ ᱞᱟᱹᱭ ᱠᱟᱛᱮ ᱛᱩᱭᱩ ᱦᱚᱸᱭ ᱪᱟᱞᱟᱣ ᱮᱱᱟ ᱩᱱᱠᱩ ᱢᱮᱨᱚᱢᱟᱜ ᱛᱟᱭᱚᱢ ᱛᱟᱭᱚᱢ ᱛᱮᱜᱮ᱾ ᱛᱚᱠᱷᱚᱱ ᱫᱚ ᱢᱮᱨᱚᱢ ᱫᱚ ᱟᱠᱚᱣᱟᱜ ᱡᱟᱭᱜᱟ ᱨᱮᱠᱚ ᱥᱮᱴᱮᱨ ᱟᱠᱟᱱᱟ᱾ ᱛᱚᱠᱷᱚᱱ ᱛᱩᱭᱩ ᱫᱚ ᱜᱟᱡᱟᱲ ᱠᱷᱚᱱᱟᱜ ᱩᱱᱠᱩᱣᱟᱜ ᱰᱮᱨᱟᱭ ᱧᱮᱞ ᱠᱮᱫ ᱛᱟᱠᱚᱣᱟ ᱡᱮ ᱚᱠᱟ ᱨᱮᱠᱚ ᱛᱟᱦᱮᱱ ᱠᱟᱱᱟ᱾ ᱚ, ᱛᱟᱦᱞᱮ ᱱᱚᱰᱮ ᱜᱮ ᱱᱩᱭ ᱢᱮᱨᱚᱢ ᱫᱚ ᱟᱡ ᱨᱮᱱ ᱦᱚᱯᱚᱱ ᱠᱤᱱ ᱥᱟᱶᱛᱮ ᱛᱟᱦᱮᱱᱟ᱾ ᱛᱟᱦᱞᱮ ᱜᱟᱯᱟ ᱥᱮᱛᱟᱜ ᱨᱮᱜᱮᱧ ᱦᱤᱡᱩᱜᱼᱟ ᱟᱨ ᱵᱩᱫᱽᱫᱷᱤ ᱞᱟᱜᱟᱣ ᱠᱟᱛᱮ ᱟᱡ ᱨᱮᱱ ᱦᱚᱯᱚᱱᱤᱧ ᱡᱚᱢ ᱠᱤᱱᱟ᱾ ᱛᱟᱦᱞᱮ ᱛᱮᱦᱮᱧ ᱫᱚᱧ ᱪᱟᱞᱟᱣ ᱞᱮᱱ ᱜᱮ᱾ ᱛᱚᱠᱷᱚᱱ ᱛᱩᱭᱩ ᱫᱚ ᱪᱟᱞᱟᱣ ᱮᱱᱟᱭ ᱟᱭᱟᱜ ᱰᱮᱨᱟ ᱛᱮ᱾ ᱛᱚᱠᱷᱚᱱ ᱛᱩᱭᱩ ᱫᱚ ᱟᱭᱟᱜ ᱰᱮᱨᱟ ᱛᱤᱭᱟᱹᱜ ᱠᱟᱛᱮ ᱟᱡ ᱨᱮᱱ ᱜᱟᱛᱮᱭ ᱞᱟᱹᱭᱟᱭ ᱠᱟᱱᱟ, ᱢᱮᱱᱫᱟᱹᱧ ᱜᱟᱛᱮ, ᱱᱩᱭ ᱢᱮᱨᱚᱢ ᱫᱚᱧ ᱧᱮᱞᱮ ᱠᱟᱱᱟ ᱫᱚᱢᱮ ᱪᱟᱞᱟᱠ, ᱫᱚᱢᱮᱧ ᱪᱮᱥᱴᱟ ᱠᱮᱫᱟ, ᱢᱮᱱᱠᱷᱟᱱ ᱚᱠᱟ ᱞᱮᱠᱟ ᱛᱮᱦᱚᱸ ᱱᱩᱭ ᱵᱟᱹᱧ ᱯᱷᱟᱥᱟᱣ ᱫᱟᱲᱮᱭᱟᱫᱮᱭᱟ᱾ ᱦᱮᱸ, ᱱᱤᱭᱟᱹ ᱜᱮᱛᱚᱧ ᱧᱮᱞ ᱠᱮᱫᱟ ᱥᱟᱺᱜᱤᱧ ᱠᱷᱚᱡ ᱫᱚ, ᱢᱮᱱᱠᱷᱟᱱ ᱪᱮᱫ ᱪᱤᱠᱟᱹ ᱞᱮᱠᱷᱟᱱ ᱜᱟᱱᱚᱜᱼᱟ? ᱤᱧᱟᱹᱜ ᱢᱚᱱᱮ ᱫᱚ ᱫᱚᱢᱮ ᱟᱹᱴᱩ ᱯᱟᱹᱴᱩᱜ ᱠᱟᱱᱟ ᱩᱱᱠᱤᱱ ᱢᱮᱨᱚᱢ ᱦᱚᱯᱚᱱ ᱡᱚᱢ ᱞᱟᱹᱜᱤᱫ ᱛᱮ᱾ ᱡᱟᱦᱟᱸ ᱞᱮᱠᱟ ᱛᱮᱜᱮ ᱦᱩᱭᱩᱜ, ᱩᱱᱠᱤᱱ ᱢᱮᱨᱚᱢ ᱦᱚᱯᱚᱱ ᱫᱚ ᱡᱚᱢ ᱠᱤᱱ ᱛᱮᱜᱮ ᱦᱩᱭᱩᱜᱼᱟ᱾ ᱦᱮᱸ, ᱛᱚᱵᱮ ᱟᱸᱡᱚᱢ ᱢᱮ ᱢᱤᱫᱴᱮᱱ ᱠᱟᱛᱷᱟ, ᱤᱧ ᱩᱱᱠᱩᱣᱟᱜ ᱰᱮᱨᱟᱧ ᱧᱮᱞ ᱟᱠᱟᱫᱟ, ᱚᱠᱟᱨᱮ ᱩᱱᱠᱩ ᱠᱚ ᱛᱟᱦᱮᱱᱟ᱾ ᱜᱟᱯᱟ ᱥᱮᱛᱟᱜ ᱨᱮᱜᱮ ᱟᱞᱟᱝ ᱫᱚᱞᱟᱝ ᱪᱟᱞᱟᱜᱼᱟ ᱩᱱᱠᱩᱣᱟᱜ ᱰᱮᱨᱟ ᱴᱷᱮᱡ᱾ ᱟᱨ ᱪᱟᱞᱟᱣ ᱠᱟᱛᱮ ᱤᱧ ᱫᱚ ᱩᱱᱤ ᱥᱟᱶᱛᱤᱧ ᱜᱟᱞᱢᱟᱨᱟᱜᱼᱟ᱾ ᱟᱨ ᱟᱢ ᱫᱚ ᱡᱚᱠᱷᱚᱱ ᱜᱮ ᱥᱩᱡᱳᱜᱽ ᱮᱢ ᱧᱟᱢᱟ, ᱛᱟᱭᱚᱢ ᱥᱮᱱ ᱠᱷᱚᱱ ᱪᱟᱞᱟᱣ ᱠᱟᱛᱮ ᱢᱤᱫᱴᱮᱱ ᱢᱮᱨᱚᱢ ᱦᱚᱯᱚᱱ ᱥᱟᱵᱮ ᱢᱮ ᱟᱨ ᱜᱟᱡᱟᱲ ᱥᱮᱫ ᱫᱟᱹᱲ ᱜᱚᱫ ᱠᱟᱜ᱾ ᱛᱟᱦᱞᱮ ᱠᱷᱟᱱ ᱜᱮ ᱩᱱᱤ ᱟᱞᱟᱝ ᱯᱟᱸᱡᱟ ᱛᱮ ᱵᱟᱭ ᱧᱟᱢ ᱫᱟᱲᱮᱭᱟᱞᱟᱝᱟ᱾ ᱵᱟᱦ ᱜᱟᱛᱮ ᱵᱟᱦ, ᱡᱟ ᱵᱩᱫᱽᱫᱷᱤᱢ ᱞᱟᱹᱭ ᱠᱮᱫ ᱛᱟᱞᱟᱝᱟ᱾ ᱴᱷᱤᱠ ᱜᱮᱭᱟ ᱛᱟᱦᱞᱮ, ᱜᱟᱯᱟ ᱥᱮᱛᱟᱜ ᱨᱮ ᱟᱞᱟᱝ ᱞᱟᱝ ᱪᱟᱞᱟᱜᱼᱟ ᱟᱨ ᱟᱞᱟᱝᱟᱜ ᱯᱞᱮᱱ ᱞᱮᱠᱟ ᱛᱮᱞᱟᱝ ᱠᱟᱹᱢᱤᱭᱟ᱾ ᱱᱚᱣᱟ ᱞᱟᱹᱭ ᱠᱟᱛᱮ ᱜᱮ ᱩᱱᱠᱤᱱ ᱵᱟᱱᱟᱨ ᱛᱩᱭᱩ ᱥᱮᱛᱟᱜᱚᱜ ᱨᱮᱭᱟᱜ ᱠᱤᱱ ᱛᱟᱺᱜᱤ ᱠᱮᱫᱟ᱾ ᱥᱮᱛᱟᱜ ᱦᱩᱭ ᱛᱚᱨᱟ ᱜᱮ ᱩᱱᱠᱤᱱ ᱫᱚᱠᱤᱱ ᱛᱟᱲᱟᱢ ᱠᱮᱫᱟ ᱢᱮᱨᱚᱢᱟᱜ ᱰᱮᱨᱟ ᱥᱮᱱ ᱜᱮ᱾ ᱢᱮᱨᱚᱢ ᱫᱚ ᱛᱚᱠᱷᱚᱱ ᱫᱚ ᱟᱠᱚᱣᱟᱜ ᱰᱮᱨᱟ ᱨᱮᱜᱮ ᱠᱚ ᱛᱟᱦᱮᱸ ᱠᱟᱱᱟ᱾ ᱛᱚᱠᱷᱚᱱ ᱢᱤᱫᱴᱮᱱ ᱛᱩᱭᱩ ᱫᱚ ᱪᱟᱞᱟᱣ ᱠᱟᱛᱮ ᱢᱮᱨᱚᱢᱟᱜ ᱥᱟᱢᱟᱝ ᱨᱮᱭ ᱛᱤᱸᱜᱩᱭᱮᱱᱟ᱾ ᱳ, ᱛᱟᱦᱚᱞᱮ ᱢᱮᱨᱚᱢ, ᱟᱢ ᱫᱚ ᱟᱢᱨᱮᱱ ᱦᱚᱯᱚᱱ ᱠᱤᱱ ᱥᱟᱶᱛᱮ ᱱᱚᱰᱮ ᱜᱮᱢ ᱩᱠᱩ ᱠᱚᱜᱼᱟ ᱥᱮ ᱪᱮᱫ? ᱟᱢᱟᱜ ᱛᱚᱧ ᱧᱮᱞ ᱫᱟ ᱵᱮᱥ ᱵᱩᱫᱽᱫᱷᱤ ᱛᱟᱢ᱾ ᱵᱤᱨ ᱨᱮᱱ ᱵᱟᱜ ᱛᱟᱹᱨᱩᱵ ᱴᱷᱮᱱ ᱠᱷᱚᱱ ᱵᱟᱧᱪᱟᱜ ᱨᱮᱱᱟᱜ ᱵᱷᱟᱞᱮ ᱵᱩᱫᱽᱫᱷᱤᱢ ᱞᱟᱜᱟᱣ ᱟᱠᱟᱫᱟ᱾ ᱟᱢ ᱪᱤᱠᱟᱹᱛᱮᱢ ᱵᱩᱡᱽ ᱠᱮᱫᱟ ᱡᱮ ᱤᱧ ᱱᱚᱰᱮ ᱤᱧᱨᱮᱱ ᱦᱚᱯᱚᱱ ᱠᱤᱱ ᱥᱟᱶᱛᱤᱧ ᱛᱟᱦᱮᱱᱟ? ᱛᱟᱦᱞᱮ ᱠᱤ ᱟᱢ ᱤᱧᱮᱢ ᱯᱤᱪᱷᱟᱹᱧ ᱠᱟᱱᱟ? ᱟᱢᱟᱜ ᱢᱚᱛᱞᱚᱵ ᱫᱚ ᱪᱮᱫ ᱠᱟᱱᱟ? ᱤᱧ ᱵᱟᱹᱧ ᱵᱩᱡᱽ ᱫᱟᱲᱮᱭᱟᱜ ᱠᱟᱱᱟ᱾ ᱟᱞᱮ ᱡᱚᱢ ᱞᱮ ᱞᱟᱹᱜᱤᱫ ᱮᱢ ᱯᱞᱮᱱ ᱠᱟᱫᱟ ᱥᱮ ᱪᱮᱫ? ᱟᱨᱮ, ᱱᱚᱣᱟ ᱫᱚ ᱡᱚᱢ ᱨᱮᱱᱟᱝ ᱫᱚ ᱪᱮᱫ ᱯᱞᱮᱱ? ᱤᱧ ᱱᱚᱝᱠᱟ ᱛᱤᱧ ᱪᱟᱞᱟᱜ ᱠᱟᱱ ᱛᱟᱦᱮᱱᱟ, ᱟᱯᱮᱧ ᱧᱮᱞ ᱠᱮᱫ ᱯᱮᱭᱟ, ᱚᱱᱟᱛᱤᱧ ᱛᱤᱸᱜᱩᱭᱮᱱᱟ᱾ ᱛᱚ ᱚᱱᱟᱛᱤᱧ ᱢᱚᱱᱮ ᱠᱮᱫᱟ ᱟᱯᱮ ᱥᱟᱞᱟᱜ ᱠᱟᱹᱴᱤᱡ ᱜᱟᱞᱢᱟᱨᱟᱣ ᱠᱟᱛᱮᱧ ᱪᱟᱞᱟᱜᱼᱟ᱾ ᱟᱨ ᱟᱢ ᱢᱟᱢ ᱵᱟᱲᱟᱭ ᱜᱮᱭᱟ, ᱛᱩᱭᱩ ᱫᱚ ᱜᱟᱡᱟᱲ ᱠᱚᱨᱮ ᱠᱚ ᱛᱟᱦᱮᱱᱟ᱾ ᱛᱚᱠᱷᱚᱱ ᱱᱚᱝᱠᱟ ᱜᱮ ᱛᱩᱭᱩ ᱫᱚ ᱩᱱᱤ ᱢᱮᱨᱚᱢ ᱥᱟᱞᱟᱜ ᱜᱟᱞᱢᱟᱨᱟᱜ ᱠᱟᱱ ᱛᱟᱦᱮᱱᱟ᱾ ᱩᱱ ᱚᱠᱛᱚ ᱨᱮᱜᱮ ᱛᱟᱭᱚᱢ ᱥᱮᱱ ᱠᱷᱚᱱ ᱢᱤᱫᱴᱮᱱ ᱛᱩᱭᱩ ᱫᱚᱭ ᱦᱮᱡ ᱮᱱᱟ᱾ ᱢᱮᱱᱠᱷᱟᱱ ᱩᱱᱤ ᱪᱟᱞᱟᱠ ᱢᱮᱨᱚᱢ ᱫᱚ ᱡᱮᱢᱱᱤ ᱛᱟᱭᱚᱢ ᱥᱮᱱ ᱠᱷᱚᱱ ᱢᱤᱫᱴᱮᱱ ᱛᱩᱭᱩ ᱦᱮᱡ ᱟᱠᱟᱱᱟ, ᱛᱚᱠᱷᱚᱱ ᱜᱮ ᱩᱱᱤ ᱫᱚᱭ ᱵᱩᱡᱽ ᱫᱟᱲᱮ ᱟᱠᱟᱫᱟ᱾ ᱚ, ᱛᱟᱦᱞᱮ ᱟᱵᱮᱱ ᱫᱚ ᱵᱟᱨ ᱦᱚᱲ ᱢᱮᱱᱟᱜ ᱵᱮᱱᱟ᱾ ᱚᱱᱟ ᱛᱮᱜᱮ ᱤᱧ ᱫᱩᱧ ᱵᱷᱟᱹᱵᱤᱛᱚᱜᱼᱟ, ᱱᱩᱭ ᱛᱩᱭᱩ ᱫᱚ ᱪᱮᱫᱟᱜ ᱤᱧ ᱠᱷᱚᱱᱟᱜ ᱤᱧᱨᱮᱱ ᱢᱮᱨᱚᱢ ᱦᱚᱯᱚᱱ ᱫᱚ ᱥᱟᱦᱟᱨᱮ ᱫᱚᱦᱚ ᱨᱮᱭᱟᱜ ᱪᱮᱥᱴᱟᱭᱟ? ᱟᱵᱮᱱ ᱫᱚ ᱪᱮᱫ ᱤᱧᱨᱮᱱ ᱢᱮᱨᱚᱢ ᱡᱚᱢ ᱨᱮᱱᱟᱜ ᱵᱮᱱ ᱪᱮᱥᱴᱟᱭᱮᱫ ᱛᱟᱦᱮᱱᱟ ᱵᱟᱝ ᱛᱚ? ᱦᱟᱯᱮ, ᱟᱵᱮᱱ ᱫᱚᱧ ᱵᱩᱡᱷᱟᱹᱣ ᱦᱚᱪᱚᱭᱮᱫ ᱵᱮᱱᱟ᱾ ᱱᱚᱣᱟ ᱢᱮᱱ ᱠᱟᱛᱮᱱ ᱜᱮ ᱟᱡ ᱥᱩᱨ ᱨᱮᱱ ᱢᱤᱫᱴᱮᱱ ᱛᱩᱭᱩᱭ ᱛᱟᱦᱮᱸ ᱠᱟᱱᱟ, ᱩᱱᱤ ᱴᱷᱮᱱ ᱪᱟᱞᱟᱣ ᱠᱟᱛᱮ ᱞᱟᱡ ᱨᱮᱭ ᱠᱩᱛᱩ ᱠᱮᱫᱮ ᱛᱮ ᱩᱱᱤᱭᱟᱜ ᱞᱟᱡ ᱫᱚᱭ ᱵᱚᱜᱚᱡ ᱠᱮᱫ ᱛᱟᱭᱟ᱾ ᱛᱚᱠᱷᱚᱱ ᱩᱱᱤ ᱛᱩᱭᱩ ᱫᱚ ᱥᱚᱸᱜᱮ ᱥᱚᱸᱜᱮ ᱚᱸᱰᱮ ᱜᱮᱭ ᱜᱚᱡ ᱩᱛᱟᱹᱨ ᱮᱱᱟ᱾ ᱟᱨᱮ ᱵᱟᱵᱟ, ᱱᱩᱭ ᱢᱮᱨᱚᱢ ᱢᱟ ᱧᱮᱞᱮ ᱠᱟᱱᱟ ᱤᱧ ᱨᱮᱱ ᱜᱟᱛᱮ ᱢᱟ ᱜᱩᱛᱩ ᱠᱟᱛᱮ ᱜᱚᱡ ᱠᱮᱫᱮ ᱫᱚ᱾ ᱱᱤᱛᱚᱜ ᱜᱮ ᱱᱚᱰᱮ ᱠᱷᱚᱱᱟᱜ ᱤᱧ ᱫᱟᱹᱲᱟ, ᱵᱟᱠᱷᱟᱡ ᱫᱚᱧ ᱧᱮᱞ ᱫᱟ ᱤᱧ ᱦᱚᱸ ᱜᱩᱛᱩ ᱠᱟᱛᱮ ᱜᱚᱡᱤᱧ ᱫᱚ᱾ ᱱᱚᱣᱟ ᱞᱟᱹᱭ ᱠᱟᱛᱮ ᱜᱮ ᱩᱱᱤ ᱛᱩᱭᱩ ᱦᱚᱸ ᱚᱸᱰᱮ ᱠᱷᱚᱱᱟᱜ ᱮ ᱫᱟᱹᱲ ᱠᱮᱫᱟ᱾ ᱟᱨ ᱱᱚᱝᱠᱟ ᱠᱟᱛᱮ ᱜᱮ ᱩᱱᱤ ᱪᱟᱞᱟᱠ ᱢᱮᱨᱚᱢ ᱫᱚ ᱟᱡ ᱨᱮᱱ ᱦᱚᱯᱚᱱᱮ ᱵᱟᱧᱪᱟᱣ ᱠᱮᱫ ᱠᱤᱱᱟᱹ᱾ ᱛᱚ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱽ ᱠᱮᱫᱟ? ᱞᱟᱭᱤᱠ ᱟᱨ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾